ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱱᱤᱛᱚᱜ ᱫᱚ ᱦᱟᱸᱜ ᱞᱮ ᱰᱤᱥᱪᱟᱨᱡᱽ ᱦᱩᱭ ᱟᱠᱟᱱᱟ ᱦᱚᱥᱯᱤᱴᱟᱞ ᱠᱷᱚᱡ᱾ ᱱᱤᱛ ᱦᱟᱸᱜ ᱚᱲᱟᱜ ᱞᱮ ᱥᱮᱱᱚᱜ ᱞᱟᱹᱜᱤᱫᱼᱟ᱾ ᱟᱨ ᱛᱮᱦᱮᱧ ᱫᱚ ᱦᱟᱸᱜ ᱪᱮᱫ ᱤᱧ ᱞᱟᱹᱭᱟ, ᱛᱮᱦᱮᱧ ᱫᱚ ᱥᱮᱴᱮᱨ ᱵᱟᱲᱟ ᱛᱮᱜᱮ ᱞᱮ ᱟᱹᱭᱩᱵ ᱜᱚᱫᱚᱜᱼᱟ, ᱪᱮᱫᱟᱜ ᱥᱮ ᱱᱚᱜᱼᱚᱭ ᱱᱤᱛᱚᱜ ᱦᱩᱭᱮᱱ ᱜᱮᱭᱟ 5 ᱵᱟᱡᱮ, 5 ᱵᱟᱡᱮ᱾ ᱱᱤᱛᱚᱜ ᱦᱟᱸᱜ ᱱᱚᱰᱮ ᱠᱷᱚᱡ ᱚᱰᱚᱠ ᱵᱟᱲᱟ ᱛᱮᱜᱮ ᱦᱟᱸᱜ 5:30 ᱜᱚᱫᱚᱜᱼᱟ᱾ 5:30 ᱠᱷᱟᱱ ᱜᱮ, 6 ᱠᱷᱟᱱ ᱜᱮ ᱦᱟᱸᱜ ᱟᱹᱭᱩᱵ ᱤᱫᱤᱜ ᱠᱟᱱᱟ᱾ ᱚᱱᱟ ᱠᱷᱟᱹᱛᱤᱨ ᱚᱲᱟᱜ ᱥᱮᱴᱮᱨᱚᱜ ᱛᱮᱜᱮ ᱦᱟᱸᱜ 7ᱴᱟ ᱜᱚᱫᱚᱜᱼᱟ ᱪᱮᱫ ᱪᱚᱝ᱾ ᱛᱮᱦᱮᱧ ᱫᱚ ᱪᱷᱩᱛ ᱪᱷᱟᱰᱟᱣ ᱠᱚ ᱦᱟᱸᱜ ᱜᱟᱱᱚᱜᱼᱟ ᱥᱮ ᱵᱟᱝᱟ, ᱧᱤᱫᱟᱹ ᱜᱚᱫᱚᱜ ᱟᱞᱮ᱾ 7ᱴᱟ ᱥᱮ 8ᱴᱟ ᱜᱚᱫᱚᱜ ᱠᱟᱱᱟ ᱦᱟᱸᱜ᱾ ᱜᱟᱯᱟ ᱠᱚᱥᱮᱫ ᱦᱟᱸᱜ ᱪᱷᱩᱛ ᱞᱮ ᱪᱷᱟᱰᱟᱣᱟ᱾ ᱟᱨ ᱥᱮᱴᱮᱨ ᱞᱮᱱ ᱜᱮᱞᱮ ᱚᱲᱟᱜ ᱥᱮᱱ, ᱛᱟᱨᱯᱚᱨᱮ ᱦᱟᱸᱜ ᱚᱱᱛᱮᱱᱟᱜ ᱥᱤᱪᱩᱭᱮᱥᱚᱱ ᱵᱚᱱ ᱵᱟᱰᱟᱭ ᱫᱟᱲᱮᱭᱟᱜᱼᱟ᱾ ᱟᱨ ᱱᱤᱛ ᱦᱟᱸᱜ ᱟᱹᱣᱨᱤᱧ ᱟᱹᱜᱩ ᱠᱚᱣᱟ, ᱱᱤᱛ ᱦᱟᱸᱜ ᱜᱟᱹᱰᱤᱧ ᱯᱟᱨᱠᱤᱝ ᱞᱟᱹᱜᱤᱫᱼᱟ, ᱢᱮᱱᱫᱚ ᱚᱱᱛᱮ ᱦᱟᱸᱜ ᱤᱧ ᱤᱫᱤ ᱞᱟᱹᱜᱤᱫᱼᱟ᱾ ᱟᱨ ᱚᱱᱛᱮ ᱨᱮ ᱦᱟᱸᱜ ᱠᱚ ᱫᱮᱡᱚᱜᱼᱟ, ᱡᱚᱛᱚ ᱦᱚᱲ ᱦᱟᱸᱜ ᱠᱚ ᱟᱬᱜᱚ ᱟᱠᱟᱱᱟ ᱵᱤᱞᱰᱤᱝ ᱪᱮᱛᱟᱱ ᱠᱷᱚᱡ, ᱢᱮᱱᱫᱚ ᱦᱚᱥᱯᱤᱴᱟᱞ ᱪᱮᱛᱟᱱ ᱠᱷᱚᱡ᱾ ᱴᱷᱤᱠ ᱜᱮᱭᱟ, ᱛᱚᱵᱮ ᱚᱱᱛᱮ ᱵᱚᱱ ᱥᱮᱱ ᱞᱮᱱ ᱜᱮ᱾ ᱟᱨ ᱱᱤᱛᱚᱜ ᱦᱟᱸᱜ ᱱᱩᱠᱩ ᱠᱚ ᱫᱮᱡᱚᱜ ᱠᱟᱱ ᱛᱟᱵᱚᱱᱟ᱾ ᱚᱠᱟ ᱞᱮᱠᱟᱧ ᱧᱮᱞᱚᱜ ᱠᱟᱱᱟ? ᱚᱠᱟ ᱞᱮᱠᱟᱧ ᱧᱮᱞᱚᱜ ᱠᱟᱱᱟ? ᱛᱮᱦᱮᱧ ᱫᱚᱵᱚᱱ ᱪᱟᱞᱟᱜ ᱠᱟᱱᱟ᱾ ᱚᱱᱟ ᱦᱚᱵᱚᱨ ᱵᱟᱹᱵᱤᱱ ᱜᱟᱱ ᱟᱠᱟᱫ ᱛᱟᱭᱟ, ᱚᱱᱟ ᱴᱩᱯᱨᱤ᱾ ᱚᱱᱟ ᱫᱷᱟᱨᱮ ᱜᱮᱭᱟ ᱥᱮ ᱚᱱᱟ ᱫᱷᱟᱨᱮ ᱵᱚᱦᱚᱜ? ᱡᱟᱹᱯᱤᱫ ᱠᱟᱜᱼᱟᱭ ᱥᱮ ᱵᱟᱝ? ᱵᱮᱸᱜᱮᱫ ᱠᱟᱜ ᱮ, ᱨᱤᱯᱤᱫ ᱡᱟᱹᱯᱤᱫ ᱵᱟᱲᱟᱭᱮᱫ ᱮ᱾ ᱦᱮᱸ᱾ ᱥᱤᱢ ᱧᱮ-ᱟᱭ ᱱᱩᱭ᱾ ᱦᱟᱯᱮᱱᱟᱢ ᱡᱟ ᱛᱤᱱ ᱫᱚ᱾ ᱫᱩᱲᱩᱵ ᱮ ᱵᱤᱱ ᱞᱚᱜᱚᱱ, ᱩᱱᱤ ᱨᱟᱹᱜᱤ ᱪᱟᱵᱟᱭᱮᱱᱟ᱾ ᱡᱚᱢ ᱞᱮᱜᱼᱟ᱾ ᱡᱚᱢ ᱠᱮᱜᱼᱟ ᱱᱤᱛ ᱜᱮ᱾ ᱫᱟᱜ ᱱᱚᱰᱮ ᱵᱷᱤᱛᱨᱤ ᱨᱤᱧ ᱠᱷᱟᱹᱲ ᱠᱟᱜᱼᱟ᱾ ᱴᱷᱤᱠ ᱜᱮᱭᱟ ᱛᱚᱵᱮ, ᱱᱤᱛ ᱦᱟᱸᱜ ᱥᱮᱱ ᱦᱩᱭᱩᱜ ᱠᱟᱱᱟ ᱚᱲᱟᱜ ᱥᱮᱱ ᱜᱮ᱾ ᱛᱤᱱ ᱨᱮᱞᱮ ᱥᱮᱴᱮᱨᱚᱜ ᱠᱟᱱᱟ, ᱟᱹᱭᱩᱵ ᱜᱚᱫᱚᱜᱼᱟ ᱪᱮᱫ ᱪᱚᱝ᱾ ᱟᱹᱭᱩᱵ᱾ ᱚᱱᱟ ᱟᱹᱰᱤ ᱜᱟᱱ ᱠᱟᱨᱡᱚᱠᱨᱚᱢ ᱠᱚ ᱢᱮᱱᱟᱜᱼᱟ ᱚᱲᱟᱜ ᱥᱮᱴᱮᱨ ᱛᱮ᱾ ᱪᱤᱠᱟᱹᱜ ᱠᱟᱱᱟᱢ ᱟᱢ ᱫᱚ? ᱫᱮᱡᱚᱜ ᱢᱮ᱾ ᱨᱟᱹᱜᱤᱜ ᱠᱟᱱᱟ ᱤᱧ ᱫᱚ᱾ ᱚᱠᱟᱭᱮᱱᱟᱢ? ᱱᱚᱛᱮ ᱦᱤᱡᱩᱜ ᱢᱮ, ᱛᱟᱞᱟ ᱥᱮᱫ᱾ ᱨᱟᱹᱜᱤ ᱠᱩᱲᱤ ᱫᱚ᱾ ᱛᱚ ᱜᱟᱛᱮ ᱠᱚ, ᱯᱷᱟᱭᱱᱟᱞᱤ ᱚᱲᱟᱜ ᱛᱮ ᱥᱮᱴᱮᱨ ᱦᱩᱭ ᱟᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱫᱚ ᱚᱲᱟᱜ ᱦᱟᱸᱜ ᱥᱮᱴᱮᱨ ᱠᱟᱛᱮᱫ ᱛᱮᱦᱮᱧ ᱦᱚᱸ ᱪᱷᱩᱛ ᱠᱚᱞᱮ ᱪᱷᱟᱰᱟᱣ ᱠᱮᱜᱼᱟ᱾ ᱱᱚᱜᱼᱚᱭ ᱛᱚ ᱢᱟᱞᱟ ᱠᱚ ᱦᱚᱨᱚᱜ ᱠᱟᱫᱮᱭᱟ᱾ ᱢᱟᱞᱟ ᱠᱚᱠᱚ ᱦᱚᱨᱚᱜ ᱠᱟᱫᱮᱭᱟ᱾ ᱟᱨ ᱫᱷᱟᱹᱭ ᱵᱩᱰᱷᱤ ᱟᱹᱜᱩ ᱥᱮᱛᱟᱜ ᱯᱟᱭᱟᱨ ᱨᱮ ᱤᱧᱤᱧ ᱪᱟᱞᱟᱣ ᱞᱮᱱᱟ᱾ ᱢᱟᱱᱮ ᱵᱮᱨᱮᱫ ᱥᱚᱱ ᱛᱚᱨᱟ ᱠᱚ ᱵᱷᱮᱡᱟ ᱠᱟᱜ ᱢᱮᱭᱟ ᱥᱮ? ᱱᱚᱲᱜᱚᱡᱟ ᱟᱹᱛᱩ, ᱟᱞᱮ ᱱᱚᱲᱜᱚᱡᱟ ᱠᱷᱚᱱ ᱫᱷᱟᱹᱭ ᱵᱩᱰᱷᱤ ᱞᱮ ᱟᱹᱜᱩ ᱠᱚᱣᱟ᱾ ᱟᱨ ᱟᱞᱮ ᱱᱚᱰᱮ ᱠᱷᱚᱱ ᱱᱚᱲᱜᱚᱡᱟ ᱫᱚ ᱦᱟᱸᱜ 3 ᱠᱤᱞᱳᱢᱤᱴᱟᱨ ᱰᱤᱥᱴᱮᱱᱥ᱾ ᱛᱚ ᱡᱟᱹᱦᱩᱧ ᱧᱟᱢ ᱠᱮᱫᱮᱭᱟ, ᱵᱟᱝ ᱧᱟᱢ ᱞᱮᱠᱷᱟᱱ ᱟᱨᱦᱚᱸ ᱞᱮᱴ ᱠᱚᱜᱼᱟ ᱠᱟᱹᱢᱤ᱾ ᱞᱮᱴ ᱠᱚᱜ ᱜᱮᱭᱟ, ᱟᱫᱚ ᱦᱚᱞᱟ ᱨᱮ ᱦᱟᱸᱜ ᱦᱚᱞᱟ ᱨᱮ ᱤᱧ ᱫᱟᱫᱟᱧ ᱢᱮᱛᱟᱫᱮ ᱛᱟᱦᱮᱸᱫ ᱞᱟᱹᱭ ᱫᱚᱦᱚ, ᱟᱫᱚ ᱪᱟᱞᱟᱣ ᱠᱟᱛᱮ ᱞᱟᱹᱭ ᱫᱚᱦᱚ ᱟᱫᱮ ᱛᱟᱦᱮᱸᱫ, ᱚᱱᱟ ᱠᱷᱟᱹᱛᱤᱨ ᱯᱟᱞᱮ ᱛᱟᱦᱮᱸ ᱠᱟᱱ ᱜᱮᱭᱟᱭ᱾ ᱟᱫᱚ ᱩᱱᱤ ᱜᱮ ᱦᱟᱸᱜ ᱟᱹᱜᱩ ᱦᱩᱭᱱᱟ ᱥᱮᱛᱟᱜ ᱯᱟᱭᱟᱨ ᱨᱮ, ᱟᱹᱜᱩ ᱯᱚᱨᱮ ᱡᱟᱦᱟᱸ ᱜᱮ ᱦᱟᱸᱜ ᱚᱲᱟᱜ ᱠᱚᱨᱮᱱᱟᱜ ᱠᱟᱹᱢᱤ, ᱚᱱᱟ ᱠᱚ ᱦᱟᱸᱜ ᱠᱚᱨᱟᱣ ᱦᱩᱭᱱᱟ᱾ ᱡᱟᱭᱦᱳᱠ, ᱯᱷᱟᱭᱱᱟᱞᱤ ᱠᱟᱹᱢᱤ ᱠᱚ ᱪᱟᱵᱟᱭᱮᱱᱟ᱾ ᱤᱱᱟᱹ ᱛᱟᱭᱚᱢ ᱠᱟᱹᱴᱤᱡ ᱛᱟᱞᱟᱝ ᱦᱟᱸᱜ ᱱᱚᱜᱼᱚᱭ ᱴᱟᱭᱤᱢ ᱧᱟᱢᱮᱱ ᱠᱷᱟᱹᱛᱤᱨ ᱠᱟᱹᱴᱤᱡ ᱚᱯᱰᱮᱴ ᱞᱤᱧ ᱵᱟᱲᱟᱭ ᱦᱚᱪᱚᱭᱮᱫ ᱯᱮ ᱛᱟᱵᱚᱱᱟ᱾ ᱟᱨ ᱦᱮᱡ ᱥᱚᱸᱜᱮ ᱚᱱᱠᱟ ᱢᱟ ᱦᱟᱸᱜ ᱚᱯᱰᱮᱴ ᱵᱟᱹᱞᱤᱧ ᱵᱟᱲᱟᱭ ᱦᱚᱪᱚ ᱞᱮᱫ ᱯᱮ ᱛᱟᱵᱚᱱᱟ, ᱦᱚᱞᱟ ᱧᱤᱫᱟᱹ ᱟᱹᱭᱩᱵ ᱠᱟᱛᱮ ᱞᱮ ᱥᱮᱴᱮᱨ ᱮᱱᱟ᱾ ᱛᱚ ᱟᱹᱭᱩᱵ ᱢᱟ ᱪᱮᱫ ᱦᱚᱸ ᱚᱱᱠᱟ ᱵᱟᱭ ᱜᱟᱱ ᱞᱮᱱᱟᱭ ᱠᱟᱹᱢᱤ ᱠᱚ, ᱟᱫᱚ ᱛᱮᱦᱮᱧ ᱥᱮᱛᱟᱜ ᱦᱟᱸᱜ ᱠᱟᱹᱢᱤ ᱦᱚᱨᱟ ᱠᱚᱞᱮ ᱠᱚᱨᱟᱣ ᱠᱮᱜᱼᱟ᱾ ᱟᱨ ᱱᱚᱜᱼᱚᱭ ᱱᱟᱛᱮ ᱨᱮ ᱦᱟᱸᱜ ᱜᱤᱛᱤᱡ ᱟᱠᱟᱱᱟᱭ ᱱᱟᱣᱟ ᱦᱚᱲ ᱛᱟᱵᱚᱱ᱾ ᱚᱱᱮ ᱚᱱᱛᱮ ᱨᱮ ᱩᱱᱤ ᱩᱴᱩᱵ ᱩᱴᱩᱵᱚᱜ ᱠᱟᱱᱟᱭ, ᱩᱱᱤ ᱚᱱᱛᱮ ᱨᱮ, ᱩᱱᱤ ᱚᱱᱛᱮ ᱨᱮ, ᱩᱱᱤ ᱚᱱᱛᱮ ᱨᱮ ᱩᱴᱩᱵ ᱩᱴᱩᱵᱚᱜ ᱠᱟᱱᱟᱭ᱾ ᱡᱟᱹᱯᱤᱫ ᱠᱟᱜᱼᱟᱭ ᱦᱟᱸᱜ, ᱱᱤᱛᱚᱜ ᱫᱚᱭ ᱡᱟᱹᱯᱤᱫ ᱠᱟᱜᱼᱟᱭ, ᱨᱮᱥᱴ ᱮ ᱢᱟᱱᱮ ᱦᱟᱛᱟᱣ ᱫᱤᱱ ᱵᱮᱲᱟ ᱫᱚᱭ ᱡᱟᱹᱯᱤᱫᱮᱜᱼᱟ᱾ ᱫᱤᱱ ᱵᱮᱲᱟ ᱫᱚᱭ ᱡᱟᱹᱯᱤᱫᱮᱜᱼᱟᱭ᱾ ᱟᱨ ᱧᱤᱫᱟᱹ ᱫᱚ ᱫᱚᱢᱮ ᱠᱚᱥᱴᱚ ᱦᱚᱪᱚᱭᱟ᱾ ᱦᱳᱭ᱾ ᱢᱟᱱᱮ ᱨᱟᱜᱮᱜᱼᱟᱭ ᱟᱨᱦᱚᱸ ᱫᱟᱜᱮᱜᱼᱟᱭ, ᱤᱡᱮᱜᱼᱟᱭ᱾ ᱛᱮᱦᱮᱧ ᱧᱤᱫᱟᱹ ᱯᱩᱨᱟᱹ ᱚᱱᱠᱟ ᱜᱮ ᱥᱟᱨᱟ ᱜᱷᱟᱹᱲᱤ ᱜᱮ᱾ ᱟᱢ ᱢᱟᱢ ᱡᱟᱹᱯᱤᱫ ᱠᱟᱱ, ᱟᱢᱟᱜ ᱮᱵᱷᱮᱱᱚᱜ ᱠᱟᱱᱟᱭ᱾ ᱟᱡ ᱵᱟᱵᱟ ᱵᱟᱝᱟ, ᱨᱟᱜ ᱫᱚᱧ ᱟᱸᱡᱚᱢᱮᱜᱼᱟ᱾ ᱨᱟᱜ ᱛᱮᱫ ᱟᱸᱡᱚᱢ ᱠᱟᱛᱮ ᱵᱮᱨᱮᱫ ᱠᱟᱛᱮ ᱟᱢ ᱡᱟᱹᱯᱤᱫ ᱠᱟᱱᱟ᱾ ᱨᱟᱜ ᱫᱚᱧ ᱟᱸᱡᱚᱢᱮᱫ ᱜᱮᱭᱟ, ᱨᱟᱜᱮᱜᱼᱟᱭ, ᱟᱨᱦᱚᱸᱧ ᱮᱵᱷᱮᱱ ᱜᱚᱫᱚᱜ ᱠᱟᱱᱟ, ᱟᱨᱦᱚᱸᱧ ᱡᱟᱹᱯᱤᱫᱮᱜᱼᱟ᱾ ᱢᱟᱱᱮ ᱩᱱᱤ ᱫᱚ ᱵᱟᱨ ᱵᱟᱨ ᱜᱮ ᱮᱵᱷᱮᱱᱚᱜ ᱠᱟᱱᱟᱭ᱾ ᱛᱚ ᱟᱫᱚ ᱦᱟᱸᱜ ᱪᱮᱫ ᱠᱚ ᱦᱟᱸᱜ ᱤᱡᱮᱜᱼᱟᱭ ᱥᱮ ᱫᱟᱜᱮᱜᱼᱟᱭ, ᱚᱠᱚᱭ ᱦᱟᱸᱜ ᱤᱧ ᱫᱚ ᱦᱟᱸᱜ ᱵᱟᱹᱧ ᱴᱷᱤᱠᱟᱹ ᱫᱟᱲᱮᱭᱟᱜ ᱠᱟᱱᱟ᱾ ᱟᱨᱦᱚᱸ ᱵᱮᱨᱮᱫ ᱛᱮ ᱠᱚᱥᱴᱚ ᱵᱩᱡᱷᱟᱹᱜ ᱠᱟᱱ ᱨᱮᱦᱚᱸ ᱵᱮᱨᱮᱫ ᱛᱮ ᱟᱨᱦᱚᱸ ᱟᱫᱚ ᱚᱱᱟ ᱠᱚ ᱥᱟᱯᱷᱟ ᱵᱟᱲᱟ ᱦᱩᱭᱩᱜ ᱠᱟᱱᱟ, ᱤᱱᱟᱹ ᱯᱚᱨᱮ ᱟᱨᱦᱚᱸ ᱡᱟᱹᱯᱤᱫ, ᱟᱨᱦᱚᱸ ᱠᱤᱪᱷᱩ ᱜᱷᱟᱹᱲᱤᱡ ᱢᱟᱱᱮ ᱢᱤᱫ ᱱᱚᱰᱮᱠ ᱢᱮᱫ ᱮᱢ ᱞᱟᱴᱷᱟ ᱠᱟᱜᱼᱟ, ᱟᱨᱦᱚᱸ ᱠᱮᱸ ᱠᱮᱸ ᱟᱸᱡᱚᱢᱟ, ᱟᱨᱦᱚᱸ ᱵᱮᱨᱮᱫ ᱛᱚᱨᱟ, ᱢᱟᱱᱮ ᱟᱹᱰᱤ ᱢᱩᱥᱠᱤᱞ ᱱᱤᱛᱚᱜ ᱟᱨ ᱫᱚ᱾ ᱡᱮᱦᱳᱠ ᱠᱟᱹᱴᱤᱡ ᱛᱟᱞᱟᱝ ᱱᱤᱛ ᱫᱚ ᱥᱟᱭᱞᱮᱱᱴ ᱮᱱᱟ, ᱮᱱᱟᱝ ᱯᱩᱨᱟᱹ ᱯᱮᱨᱮᱡ ᱪᱟᱵᱟ ᱞᱮᱱᱟ ᱠᱚ, ᱱᱚᱰᱮ ᱠᱚ ᱦᱮᱡ ᱞᱮᱱᱟ ᱴᱚᱞᱟ ᱯᱟᱲᱟ ᱨᱮᱱ ᱜᱮ, ᱚᱱᱟ ᱠᱷᱟᱹᱛᱤᱨ ᱠᱟᱹᱴᱤᱡ ᱛᱟᱞᱟᱝ ᱩᱱ ᱡᱚᱠᱷᱟᱜ ᱟᱫᱚ ᱯᱷᱩᱴᱮᱡᱽ ᱠᱚᱦᱚᱸ ᱵᱟᱹᱧ ᱩᱴᱷᱟᱹᱣ ᱞᱮᱜᱼᱟ᱾ ᱤᱧ ᱦᱟᱱᱛᱮ ᱱᱟᱛᱮ ᱫᱟᱹᱲ ᱨᱮ ᱟᱨ ᱪᱟᱞᱟᱣ ᱞᱮᱱᱟᱹᱧ ᱵᱟᱡᱟᱨ ᱥᱮᱫ, ᱠᱟᱹᱴᱤᱡ ᱫᱚᱛᱚ ᱯᱮᱱᱴ ᱠᱚᱧ ᱟᱹᱜᱩ ᱠᱮᱜᱼᱟ, ᱢᱟᱱᱮ ᱱᱟᱣᱟ ᱫᱷᱟᱨᱟ ᱨᱮᱱᱟᱜ᱾ ᱟᱨ ᱱᱟᱣᱟ ᱫᱚᱛᱚ, ᱟᱫᱚ ᱱᱤᱭᱩ ᱵᱮᱵᱤᱭᱟᱜ᱾ ᱱᱤᱭᱩ ᱵᱮᱵᱤ ᱵᱟᱠᱷᱨᱟ ᱱᱟᱣᱟᱱᱟᱜ, ᱩᱱᱤᱭᱟᱜ ᱱᱟᱣᱟᱱᱟᱜ ᱠᱟᱹᱴᱤᱡ ᱦᱚᱨᱚᱜ ᱵᱟᱲᱟ ᱦᱩᱭ ᱟᱠᱟᱱᱟ᱾ ᱟᱨ ᱢᱤᱫᱴᱤᱡ ᱞᱤᱫᱷᱨᱤ ᱦᱟᱸᱜ ᱦᱤᱡᱩᱜ ᱠᱟᱱᱟ᱾ ᱦᱤᱡᱩᱜ ᱢᱮ, ᱦᱤᱡᱩᱜ ᱢᱮ᱾ ᱚᱱᱮ ᱵᱷᱤᱸᱫᱟᱹᱲ ᱮᱱᱟ᱾ ᱱᱚᱜᱼᱚᱭ ᱱᱚᱛᱮ ᱨᱮ ᱵᱤᱴᱤ ᱛᱟᱵᱚᱱ᱾ ᱚᱠᱟᱛᱮᱢ ᱪᱟᱞᱟᱣ? ᱚᱠᱟᱛᱮᱢ ᱪᱟᱞᱟᱣᱟ? ᱚᱠᱟᱛᱮᱢ ᱪᱟᱞᱟᱣᱟ? ᱪᱮᱫ ᱮᱢ ᱡᱚᱢ ᱠᱮᱜᱼᱟ? ᱚᱱᱟ ᱫᱚ ᱪᱮᱫ? ᱦᱮᱸ? ᱢᱟᱥᱮ ᱫᱮᱠᱷᱟᱭ ᱢᱮ᱾ ᱫᱮᱠᱷᱟᱭ ᱢᱮ ᱚᱱᱛᱮ᱾ ᱛᱤ ᱫᱮᱠᱷᱟᱣ ᱢᱮ᱾ ᱵᱷᱳᱴᱮᱢ ᱮᱢ ᱠᱟᱜᱼᱟ ᱥᱮ ᱪᱮᱫ? ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱜᱼᱚᱭ ᱱᱚᱰᱮ ᱠᱚ ᱪᱤᱠᱷᱱᱟᱹ ᱠᱚ, ᱢᱟᱱᱮ ᱪᱤᱱᱦᱟᱹ ᱠᱟᱣᱫᱮᱭᱟ ᱠᱚ᱾ ᱟᱨ ᱱᱟᱣᱟ ᱯᱮᱲᱟ ᱫᱚ ᱦᱚᱞᱟ ᱨᱮᱠᱚ ᱮᱢ ᱠᱟᱣᱫᱮᱭᱟ᱾ ᱦᱳᱭ, ᱱᱟᱣᱟ ᱦᱚᱲ ᱫᱚ ᱦᱟᱸᱜ ᱩᱱᱤ ᱫᱚ ᱯᱳᱞᱤᱭᱳ ᱦᱚᱥᱯᱤᱴᱟᱞ ᱨᱮᱠᱚ ᱮᱢᱟᱫᱮᱭᱟ, ᱟᱨ ᱵᱤᱴᱤ ᱫᱚ ᱛᱮᱦᱮᱧ ᱚᱝᱜᱚᱱᱵᱟᱲᱤ ᱨᱮᱠᱚ ᱮᱢᱟᱫᱮᱭᱟ᱾ ᱥᱮᱛᱟᱜ ᱠᱷᱚᱱ ᱥᱠᱩᱞ ᱥᱠᱩᱞᱚᱜ ᱠᱟᱱ ᱯᱳᱞᱤᱭᱳ᱾ ᱛᱟᱦᱮᱸᱫ᱾ ᱪᱮᱫ ᱮᱢ ᱡᱚᱢ ᱠᱮᱜᱼᱟ? ᱯᱳᱞᱤᱭᱳ, ᱞᱟᱹᱭ ᱢᱮ, ᱯᱳᱞᱤᱭᱳ᱾ ᱯᱳᱞᱤᱭᱳ᱾ ᱦᱳᱭ, ᱯᱳᱞᱤᱭᱳ᱾ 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 ᱯᱚ᱾ ᱯᱚ᱾ ᱞᱤ᱾ ᱞᱤ᱾ ᱚ᱾ ᱯᱚᱞᱤᱭᱳ᱾ ᱯᱚᱞᱤᱭᱳ᱾ ᱵᱤᱴᱤ ᱢᱟᱱᱮ ᱟᱹᱰᱤ, ᱢᱟᱱᱮ ᱢᱟᱨᱟᱝ ᱠᱟᱛᱷᱟ ᱦᱩᱭᱩᱜ ᱠᱟᱱᱟ, ᱱᱟᱣᱟ ᱦᱚᱲᱟᱜ ᱟᱹᱜᱩ ᱡᱚᱠᱷᱟ ᱯᱩᱨᱟᱹ ᱛᱟᱦᱮᱸ ᱠᱟᱱᱟ ᱦᱚᱥᱯᱤᱴᱟᱞ ᱨᱮ᱾ ᱠᱷᱩᱵ ᱮᱢ ᱨᱟᱹᱥᱠᱟᱹᱭᱮᱱᱟ ᱥᱮ? ᱚᱸᱰᱮ ᱠᱷᱟᱹᱞᱤ ᱢᱩᱥᱠᱤᱞ ᱪᱟᱵᱟ ᱠᱮᱫ ᱞᱮᱭᱟ᱾ ᱦᱚᱭᱨᱟᱱ, ᱦᱟᱱᱟ ᱡᱚᱢᱟ, ᱦᱚᱥᱯᱤᱴᱟᱞ ᱨᱮ᱾ ᱱᱚᱣᱟ ᱡᱚᱢᱟ᱾ ᱱᱤᱭᱟᱹ ᱫᱷᱟᱣ ᱫᱚ ᱯᱷᱩᱞ ᱴᱟᱭᱤᱢ ᱦᱚᱥᱯᱤᱴᱟᱞ ᱨᱮ ᱵᱤᱴᱤ ᱛᱟᱦᱮᱸ ᱠᱟᱱᱟᱭ᱾ ᱠᱷᱟᱹᱞᱤ ᱫᱟᱹᱲ ᱵᱟᱲᱟᱭᱮᱫᱼᱟᱭ, ᱠᱷᱟᱹᱞᱤ ᱩᱱᱠᱩ ᱱᱟᱨᱥ ᱠᱚ, ᱰᱟᱠᱛᱚᱨ ᱠᱚ ᱯᱷᱳᱴᱳ ᱠᱚᱠᱚ ᱩᱴᱷᱟᱹᱜ ᱠᱟᱱᱟ᱾ ᱢᱟᱱᱮ ᱚᱠᱚᱭ ᱟᱵᱚ ᱥᱟᱱᱛᱟᱲ ᱦᱟᱸᱜ, ᱩᱱᱠᱩ ᱠᱚᱢᱟ ᱠᱚ ᱴᱷᱤᱠᱟᱹ ᱠᱟᱫᱮᱭᱟ ᱵᱤᱴᱤ ᱦᱟᱸᱜ᱾ ᱱᱟᱨᱥ ᱠᱚ ᱠᱟᱹᱴᱤᱡ ᱥᱮᱞᱯᱷᱤ ᱠᱚᱠᱚ ᱩᱴᱷᱟᱹᱜ ᱠᱟᱱᱟ᱾ ᱤᱧ ᱥᱟᱞᱟᱜ ᱠᱚ ᱩᱴᱷᱟᱹᱣ, ᱤᱧ ᱢᱟ ᱞᱟᱡᱟᱣ ᱜᱤᱧ ᱵᱩᱡᱷᱟᱹᱣᱮᱫᱼᱟ, ᱢᱟᱥᱮ ᱤᱧᱟᱹᱜ ᱚᱵᱚᱥᱛᱟ ᱠᱚ ᱧᱮᱞᱮᱫᱼᱟ ᱥᱮ ᱵᱟᱝ? ᱱᱩᱭ ᱯᱮᱱ ᱦᱮᱡ ᱟᱭ ᱠᱟᱱᱟ, ᱩᱱᱤ ᱚᱸᱰᱮ ᱢᱟᱱᱮ ᱰᱮᱞᱤᱵᱷᱟᱨᱤ ᱵᱟᱠᱷᱨᱟᱭ ᱪᱟᱞᱟᱣ ᱟᱠᱟᱱᱟᱭ, ᱦᱟᱸᱰᱮ ᱚᱸᱰᱮ ᱥᱮᱞᱯᱷᱤ ᱠᱚ ᱩᱴᱷᱟᱹᱜ ᱠᱟᱱᱟ᱾ ᱢᱚᱡᱟ ᱜᱮᱢ ᱵᱩᱡᱷᱟᱹᱣᱟ᱾ ᱢᱚᱡᱟ ᱜᱮᱢ ᱵᱩᱡᱷᱟᱹᱣᱟ᱾ ᱟᱫᱚ ᱩᱱᱟᱹᱜ ᱫᱤᱱ ᱯᱚᱨᱮ ᱧᱮᱯᱮᱞ, ᱩᱱᱠᱩ ᱦᱚᱸ ᱢᱤᱫᱴᱤᱡ ᱟᱥᱟ ᱛᱟᱦᱮᱸ ᱠᱚᱜ ᱛᱟᱠᱚᱣᱟ ᱵᱟᱥᱮ? ᱱᱩᱭ ᱦᱚᱲ ᱢᱤᱫ ᱫᱤᱱᱤᱧ ᱧᱮᱞᱮᱭᱟ, ᱟᱫᱚ ᱥᱟᱢᱱᱟ ᱨᱮ ᱡᱚᱠᱷᱚᱱᱮ ᱧᱮᱞ ᱢᱮ, ᱥᱮᱞᱯᱷᱤ ᱠᱚ ᱵᱟᱢ ᱩᱴᱷᱟᱹᱜ ᱛᱟᱢᱟ, ᱵᱮᱥ ᱵᱟᱢ ᱵᱩᱡᱷᱟᱹᱣᱟ ᱥᱮ, ᱚᱱᱟ ᱠᱷᱟᱹᱛᱤᱨ᱾ ᱛᱚ ᱴᱷᱤᱠ ᱜᱮᱭᱟ ᱛᱚᱵᱮ ᱦᱟᱸᱜ, ᱟᱨ ᱱᱚᱜᱼᱚᱭ ᱱᱚᱝᱠᱟ ᱡᱟᱦᱳᱠ ᱠᱟᱹᱢᱤ ᱦᱚᱨᱟ ᱠᱚ ᱪᱟᱵᱟ ᱟᱠᱟᱱᱟ᱾ ᱟᱨ ᱡᱩᱫᱤ ᱠᱚᱢ ᱵᱮᱥᱤ ᱪᱮᱫ ᱠᱟᱹᱢᱤ ᱠᱚ ᱢᱮᱱᱟᱜᱼᱟ, ᱚᱱᱟ ᱦᱟᱸᱜ ᱞᱤᱧ ᱵᱟᱲᱟᱭ ᱦᱚᱪᱚ ᱯᱮ ᱛᱟᱵᱚᱱᱟ᱾ ᱟᱨᱦᱚᱸ ᱢᱮᱱᱟᱜ ᱜᱮᱭᱟ᱾ ᱠᱚᱢ ᱫᱷᱟᱨᱟ ᱪᱮᱫ ᱠᱚ ᱦᱟᱸᱜ ᱦᱮᱱᱟᱜ ᱠᱷᱟᱱ᱾ ᱟᱨ ᱱᱤᱛᱚᱜ ᱥᱟᱱᱟᱢ ᱠᱚ ᱱᱚᱜᱼᱚᱭ ᱯᱮ ᱧᱮᱞ ᱫᱟᱲᱮᱭᱟᱹᱧ ᱠᱟᱱᱟ, ᱱᱟᱣᱟ ᱦᱚᱲ ᱛᱟᱵᱚᱱ ᱦᱟᱸᱜ ᱟᱹᱰᱤ ᱡᱳᱨᱮ ᱨᱟᱹᱜᱤ ᱪᱟᱵᱟ ᱟᱠᱟᱱᱟ, ᱟᱹᱰᱤ ᱡᱳᱨᱮ ᱵᱚᱫᱢᱟᱥ ᱠᱟᱱᱟ ᱱᱮᱛᱟᱨ ᱠᱷᱚᱱ ᱜᱮ᱾ ᱟᱨ ᱩᱱᱤᱭᱟᱜ ᱜᱮ ᱦᱟᱸᱜ ᱠᱟᱹᱢᱤ ᱪᱮᱴᱮᱡ ᱤᱧ ᱪᱷᱩᱴᱟᱹᱣ ᱟᱠᱟᱱᱟ᱾ ᱪᱮᱫ ᱮᱢ ᱪᱤᱠᱟᱹᱭ ᱠᱟᱱᱟ? ᱦᱮᱸ? ᱱᱚᱰᱮ ᱜᱷᱮᱸᱴᱮᱫ ᱛᱟᱭᱟ, ᱠᱩᱛᱩᱡ ᱫᱚᱭ᱾ ᱟᱪᱪᱷᱟ, ᱟᱪᱪᱷᱟ, ᱟᱪᱪᱷᱟ᱾ ᱛᱤᱱ ᱥᱮᱨᱟ ᱚᱠᱟ ᱞᱮᱠᱟᱭ ᱯᱷᱟᱸᱫᱟᱭᱮᱫ ᱵᱟᱢ ᱧᱮᱞᱮ ᱠᱟᱱᱟ? ᱦᱚᱞᱟ ᱢᱟᱦᱫᱮᱨ ᱜᱤᱫᱽᱨᱟᱹ ᱧᱮᱞᱮ ᱢᱮ, ᱯᱩᱨᱟᱹ ᱯᱷᱩᱴᱟᱹᱱᱤ ᱞᱟᱜᱟᱜ ᱠᱟᱱᱟ, ᱤᱱᱟᱹ ᱛᱷᱤᱭᱟᱹ ᱠᱟᱱᱟ ᱡᱟᱸᱜᱟ ᱠᱚ᱾ ᱢᱟᱱᱮ ᱞᱟᱡ ᱵᱷᱤᱛᱤᱨ ᱨᱮ ᱡᱟᱦᱟᱸ ᱞᱮᱠᱟᱭ ᱛᱷᱤᱭᱟᱹ ᱢᱮ ᱛᱟᱦᱮᱸᱫ, ᱚᱱᱠᱟ? ᱚᱱᱠᱟ ᱜᱮ ᱰᱤᱴᱳ᱾ ᱱᱚᱰᱮ ᱫᱮᱠᱷᱟᱣᱟᱹᱧ ᱠᱟᱱᱟᱭ, ᱟᱫᱚ ᱱᱚᱜᱼᱚᱭ ᱱᱚᱝᱠᱟ ᱜᱤᱧ ᱚᱠᱟ ᱞᱮᱠᱟᱧ ᱛᱷᱤᱭᱟᱹᱭᱮᱫ ᱢᱮ ᱛᱟᱦᱮᱸᱫ, ᱱᱚᱜᱼᱚᱭ ᱱᱚᱣᱟ᱾ ᱦᱮᱸ, ᱴᱷᱤᱠ, ᱴᱷᱤᱠ᱾ ᱱᱚᱝᱠᱟ ᱜᱮ ᱴᱩᱜᱩᱥ ᱴᱩᱜᱩᱥ ᱮ ᱛᱷᱤᱭᱟᱹ ᱢᱮ ᱛᱟᱦᱮᱸᱫ ᱫᱚ᱾ ᱟᱢ ᱢᱟᱢ ᱵᱚᱛᱚᱨᱚᱜ ᱛᱟᱦᱮᱸᱫ ᱟᱨ ᱟᱡ ᱞᱟᱡ ᱛᱮᱜᱮ᱾ ᱳᱦ, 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 ᱠᱷᱟᱹᱞᱤ ᱦᱚᱯᱚᱱ ᱦᱚᱯᱚᱱ ᱛᱤ ᱠᱚ ᱡᱟᱸᱜᱟ ᱠᱷᱚᱱᱟᱜ ᱠᱚ ᱧᱮᱞ ᱫᱟᱲᱮᱭᱟᱜ ᱠᱟᱱ ᱜᱮᱭᱟ᱾ ᱟᱵᱚᱣᱟᱜ ᱦᱚᱸ ᱱᱚᱝᱠᱟ ᱜᱮ ᱛᱟᱦᱮᱸ ᱠᱟᱱᱟ, ᱱᱚᱝᱠᱟ ᱵᱟᱞᱮ ᱵᱟᱞᱮ ᱜᱮ᱾ ᱠᱷᱟᱹᱞᱤ ᱨᱮᱸᱜᱮᱡ ᱪᱟᱵᱟ ᱠᱟᱫᱮᱭᱟ, ᱯᱟᱱᱛᱮ ᱵᱟᱲᱟᱭᱮᱫᱼᱟ ᱡᱚᱢᱟᱜ᱾ ᱚᱠᱟ ᱥᱮᱫ ᱨᱮᱠᱚ ᱫᱚᱦᱚ ᱠᱟᱫᱤᱧᱟ᱾ ᱦᱳᱭ, ᱦᱳᱭ, ᱦᱳᱭ᱾ ᱩᱭᱩᱭ ᱢᱮ, ᱩᱭᱩᱭ ᱢᱮ᱾ ᱩᱭᱩᱭ ᱢᱮ, ᱮ ᱦᱮ, ᱮ ᱦᱮ, ᱦᱟᱱᱛᱮ ᱱᱟᱛᱮ ᱛᱷᱟᱯᱟᱜ ᱠᱟᱱᱟᱭ᱾ ᱞᱟᱹᱭᱮᱫ ᱟᱭ, ᱦᱟᱯᱮᱧ ᱛᱷᱟᱯᱟ ᱨᱮᱦᱚᱸᱧ ᱛᱷᱟᱯᱟ ᱞᱮᱱ ᱜᱮ, ᱡᱟᱦᱟᱸᱭ ᱨᱟᱹᱜᱤ ᱪᱟᱵᱟ ᱟᱠᱟᱱᱟ, ᱤᱧ ᱢᱟ ᱵᱟᱭ ᱛᱷᱟᱯᱟ ᱫᱟᱲᱮᱧᱟ ᱥᱮ, ᱟᱡ ᱟᱡ ᱛᱮᱜᱮ ᱞᱟᱹᱭᱮᱜᱼᱟ, ᱦᱟᱯᱮᱧ ᱛᱷᱟᱯᱟ ᱞᱮᱱ ᱜᱮ, ᱠᱷᱟᱹᱞᱤ ᱨᱟᱹᱵᱩᱲᱚᱜᱼᱟᱭ ᱛᱷᱟᱯᱟ᱾ ᱢᱟᱱᱮ ᱱᱤᱛ ᱨᱟᱵᱟᱝ ᱫᱤᱱ ᱦᱟᱸᱜ ᱥᱮᱴᱮᱨ ᱮᱱᱟ, ᱠᱟᱹᱴᱤᱡ ᱛᱟᱞᱟᱝ, ᱢᱟᱱᱮ ᱠᱟᱹᱴᱤᱡ ᱜᱤᱫᱽᱨᱟᱹ ᱠᱚᱫᱚ ᱠᱟᱹᱴᱤᱡ ᱦᱚᱨᱚᱵᱚᱨᱚ᱾ ᱦᱚᱨᱚᱵᱚᱨᱚ, ᱟᱹᱰᱤ ᱦᱚᱨᱚᱵᱚᱨᱚ᱾ ᱴᱷᱟᱱᱰᱟ ᱧᱟᱢ ᱠᱚᱣᱟ, ᱤᱭᱟᱹ ᱧᱟᱢ ᱠᱚᱣᱟ, ᱥᱮᱨᱮᱡ ᱥᱮᱨᱮᱡ ᱨᱮᱜᱮ᱾ ᱨᱟᱵᱟᱝ ᱫᱤᱱ ᱩᱱᱤ ᱢᱟ ᱡᱚᱱᱢᱚ ᱥᱚᱝ ᱛᱚᱨᱟ ᱠᱷᱚᱱ ᱜᱮ ᱱᱚᱜᱼᱚᱭ ᱦᱟᱸᱜ ᱮᱦᱚᱵ ᱜᱚᱫ ᱟᱠᱟᱱᱟ᱾ ᱚᱸᱰᱮ ᱯᱷᱮᱱ ᱨᱮᱜᱮ ᱜᱤᱛᱤᱡ ᱦᱩᱭᱮᱱᱟ ᱥᱮ, ᱚᱱᱟ ᱠᱷᱟᱹᱛᱤᱨ᱾ ᱟᱨ ᱜᱟᱛᱮ ᱠᱚ, ᱱᱚᱜᱼᱚᱭ ᱱᱚᱝᱠᱟ ᱛᱮᱦᱮᱧᱟᱜ ᱠᱟᱹᱢᱤ ᱦᱚᱨᱟ ᱠᱚ ᱡᱮᱦᱩ ᱢᱚᱴᱟᱢᱩᱴᱤ ᱮᱱᱟᱝ ᱦᱟᱸᱜ ᱠᱟᱹᱢᱤ ᱠᱚ ᱪᱟᱵᱟᱭᱮᱱᱟ᱾ ᱤᱱᱟᱹ ᱯᱚᱨᱮ ᱦᱟᱸᱜ ᱡᱚᱛᱚ ᱦᱟᱱᱛᱮ ᱱᱟᱛᱮ ᱪᱟᱵᱟᱭᱮᱱᱟ ᱠᱚ, ᱢᱮᱱᱫᱚ ᱦᱟᱺᱰᱤ ᱠᱚᱠᱚ ᱧᱩ ᱵᱟᱲᱟ ᱠᱮᱫ ᱛᱮᱠᱚ ᱦᱟᱱᱛᱮ ᱱᱟᱛᱮ ᱪᱟᱵᱟᱭᱮᱱᱟ᱾ ᱟᱞᱮ ᱦᱚᱸ ᱟᱹᱞᱤᱧᱟᱜ ᱠᱟᱹᱢᱤ ᱠᱚ, ᱢᱟᱱᱮ ᱠᱟᱹᱴᱤᱡ ᱢᱟᱨᱠᱮᱴᱤᱝ ᱥᱮᱱ ᱪᱟᱞᱟᱣ ᱦᱩᱭ ᱞᱮᱱᱟ, ᱚᱱᱛᱮᱱᱟᱜ ᱠᱟᱹᱢᱤ ᱠᱚ ᱪᱟᱵᱟ ᱵᱟᱲᱟ ᱦᱩᱭᱱᱟ᱾ ᱤᱱᱟᱹ ᱛᱟᱭᱚᱢ ᱱᱚᱰᱮ ᱦᱟᱸᱜ ᱱᱟᱣᱟ ᱦᱚᱲ ᱥᱟᱞᱟᱜ ᱠᱟᱹᱴᱤᱡ ᱟᱨ ᱫᱚᱥᱨᱟ ᱛᱷᱩᱛᱤ ᱢᱚᱡᱟ ᱧᱚᱜ ᱦᱩᱭᱱᱟ᱾ ᱟᱨ ᱩᱱᱤᱭᱟᱜ ᱴᱷᱤᱠᱟᱹ ᱢᱟ ᱵᱟᱭ ᱴᱷᱤᱠᱟᱹᱭᱮᱫᱼᱟ, ᱮᱱᱛᱮ ᱨᱮᱦᱚᱸ ᱠᱟᱹᱴᱤᱡ ᱨᱚᱯᱚᱲ ᱵᱟᱲᱟ ᱛᱷᱩᱛᱤ ᱢᱚᱡᱟ᱾ ᱟᱨ ᱱᱤᱛ ᱩᱛᱟᱹᱨ ᱦᱟᱸᱜ ᱱᱚᱜᱼᱚᱭ ᱡᱚᱢ ᱵᱟᱲᱟ ᱠᱟᱛᱮᱫ ᱦᱟᱸᱜ ᱱᱤᱛᱚᱜ ᱫᱚ ᱨᱮᱥᱴ ᱠᱚ ᱦᱟᱛᱟᱣ ᱦᱩᱭᱩᱜᱼᱟ᱾ ᱟᱨᱦᱚᱸ ᱜᱟᱯᱟ ᱩᱛᱟᱹᱨ ᱦᱟᱸᱜ ᱵᱚᱱ ᱧᱮᱯᱮᱞᱟ᱾ ᱛᱮᱦᱮᱧᱟᱜ ᱥᱤᱪᱩᱭᱮᱥᱚᱱ ᱢᱟ ᱱᱚᱜᱼᱚᱭ ᱱᱚᱝᱠᱟ᱾ ᱟᱨ ᱪᱮᱫ ᱮᱢ ᱞᱟᱹᱭᱟ? ᱟᱫᱚ ᱪᱮᱫ ᱤᱧ ᱞᱟᱹᱭᱟ, ᱡᱟᱹᱯᱤᱫ ᱥᱟᱱᱟᱧ ᱠᱟᱱᱟ᱾ ᱦᱳᱭ, ᱡᱟᱹᱯᱤᱫ ᱥᱟᱱᱟ ᱠᱟᱱᱟ, ᱟᱞᱮ ᱦᱚᱸᱞᱮ ᱡᱟᱹᱯᱤᱫᱟ, ᱟᱯᱮ ᱠᱚᱦᱚᱸ ᱟᱫᱷᱟ ᱠᱚᱫᱚ ᱯᱮ ᱡᱟᱹᱯᱤᱫ ᱦᱩᱭ ᱠᱟᱜᱼᱟ ᱪᱮᱫ ᱪᱚᱝ᱾ ᱦᱳᱭ, ᱡᱟᱦᱟᱸ ᱛᱤᱱ ᱨᱮ ᱡᱟᱦᱟᱸᱭ ᱜᱮᱯᱮ ᱧᱮᱞᱮᱜᱼᱟ, ᱚᱱᱟ ᱦᱤᱥᱟᱹᱵ ᱛᱮ ᱠᱚᱢᱮᱱᱴ ᱛᱟᱵᱚᱱ ᱯᱮ᱾ ᱠᱚᱢᱮᱱᱴ ᱛᱟᱵᱚᱱ ᱯᱮ᱾ ᱟᱹᱞᱤᱧ ᱫᱚ ᱦᱟᱸᱜ ᱜᱩᱰ ᱱᱟᱭᱤᱴ ᱞᱤᱧ ᱞᱟᱹᱭᱮᱜᱼᱟ, ᱵᱟᱝ? ᱦᱳᱭ᱾ ᱥᱟᱹᱜᱩᱱ ᱧᱤᱫᱟᱹ᱾ ᱥᱟᱹᱜᱩᱱ ᱧᱤᱫᱟᱹ᱾ ᱢᱟ ᱛᱚᱵᱮ, ᱱᱚᱣᱟ ᱵᱷᱤᱰᱤᱭᱳ ᱫᱚ ᱱᱚᱛᱮ ᱨᱮᱜᱮ ᱢᱩᱪᱟᱹᱫ ᱦᱩᱭᱱᱟ, ᱟᱨ ᱢᱤᱫᱴᱟᱝ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾